ପ୍ରକାରର ଆଇଟମ୍ ଅଛି। ଆଜ୍ଞା। ଆଚ୍ଛା, ଆମର ମାନେ ସବୁ ଫ୍ଲେଭର ନେଇକି ଅଛି ସବୁ ଜିନିଷ। ଆଜ୍ଞା। ଆପଣ ଯୋଉଟା କହିବେ ସେଇଟା ଦିଆଯିବ। ଘରଟି ଖାଇବା ପାଇଁ ବି ସୁବିଧା ଅଛି। ଯିଏ ଆସିବ, ପାର୍ଟି ହଲ୍ ବି ଅଛି, ବର୍ଥଡେ ପାର୍ଟି ଏକା କରାହଉଛୁ। ଆଜ୍ଞା। ବର୍ତ୍ତମାନ ମଣ୍ଡପ ଆମର ମାନେ ଷ୍ଟାର୍ଟିଂ ହେଲା, କାମ ଚାଲିଛି। ଆଉ ଆସିକି ବୁଲି ପାରିବେ ସବୁ। ପାର୍କ ତ କରାହେଇଛି, ବୁଲାବୁଲି ନିହାତି ଦେଖିବେ। ମୁଦୋଳା ଫାୟାର ଷ୍ଟେସନ ଗଳି, ସେଇଠୁ ଆସିବେ ସିଧା ଏକାଥରେ ଆସିବେ ଗାର୍ଡେନ ଭିଲାରେ ପହଞ୍ଚିବେ। ᱟᱨ ᱱᱚᱛᱮ ᱨᱮ ᱱᱚᱱᱫᱩ ᱢᱮᱱᱟᱭᱟ, ᱱᱚᱱᱫᱩ ᱟᱨ ᱤᱧ ᱞᱤᱧ ᱢᱟᱲᱟᱝ ᱦᱮᱡ ᱟᱠᱟᱱᱟ᱾ ᱟᱨ ᱦᱮᱡ ᱠᱟᱛᱮ ᱞᱤᱧ ᱥᱮᱴᱮᱨ ᱟᱠᱟᱱᱟ, ᱚᱠᱟ ᱨᱮᱞᱟᱝ ᱥᱮᱴᱮᱨ ᱟᱠᱟᱱᱟ ᱞᱟᱹᱭ ᱛᱟᱞᱟᱝ ᱢᱮ? ᱜᱟᱨᱰᱮᱱ ᱵᱤᱞᱟ᱾ ᱜᱟᱨᱰᱮᱱ ᱵᱤᱞᱟ, ᱩᱫᱽᱲᱟᱹ ᱨᱮ ᱟᱨ ᱢᱤᱫᱴᱟᱝ ᱯᱟᱨᱠ ᱱᱟᱣᱟ ᱜᱮᱠᱚ ᱠᱷᱩᱞᱟᱹᱣ ᱟᱠᱟᱫᱼᱟ, ᱜᱟᱨᱰᱮᱱ ᱵᱤᱞᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱟᱡᱟᱜ ᱜᱮᱴ ᱛᱟᱭ᱾ ᱟᱨ ᱚᱠᱚᱭ ᱠᱚ ᱡᱩᱫᱤ ᱵᱟᱯᱮ ᱦᱮᱡ ᱟᱠᱟᱱᱟ ᱱᱚᱣᱟ ᱜᱟᱨᱰᱮᱱ, ᱛᱚ ᱦᱮᱡ ᱠᱟᱛᱮ ᱫᱟᱬᱟ ᱤᱫᱤ ᱛᱟᱵᱚᱱ ᱯᱮ᱾ ᱟᱨ ᱤᱧ ᱦᱚᱸ ᱱᱟᱜ ᱯᱩᱭᱞᱩ ᱫᱷᱟᱣ ᱤᱧ ᱦᱤᱡᱩᱜ ᱠᱟᱱᱟ᱾ ᱟᱨ ᱯᱩᱭᱞᱩ ᱫᱷᱟᱣ ᱤᱧ ᱦᱮᱡ ᱟᱠᱟᱱᱟ, ᱟᱹᱰᱤ ᱮᱠᱥᱟᱭᱴᱮᱰ ᱢᱤᱱᱟᱹᱧᱟ, ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱝᱟ ᱵᱷᱤᱛᱤᱨ ᱨᱮ᱾ ᱛᱚ ᱵᱷᱤᱰᱤᱭᱳ ᱨᱮ ᱡᱚᱛᱚᱣᱟᱜ ᱤᱧ ᱫᱮᱠᱷᱟᱣ ᱟᱯᱮ ᱛᱟᱵᱚᱱᱟ, ᱠᱚᱱᱴᱤᱱᱤᱭᱩ ᱵᱷᱤᱰᱤᱭᱳ ᱨᱮ ᱛᱟᱦᱮᱱ ᱛᱟᱵᱚᱱ ᱯᱮ, ᱥᱮ ᱪᱮᱫ ᱮᱢ ᱢᱮᱱᱮᱫᱼᱟ? ᱦᱚᱸ, ᱱᱤᱦᱟᱹᱛᱤ ᱡᱷᱚᱛᱚᱣᱟᱜ ᱞᱮ ᱫᱮᱠᱷᱟᱣ ᱟᱯᱮᱭᱟ, ᱵᱷᱤᱛᱤᱨ ᱨᱮ ᱪᱮᱫ ᱠᱚ ᱦᱮᱱᱟᱜᱼᱟ, ᱪᱮᱫ ᱠᱚ ᱵᱟᱝᱟ᱾ ᱵᱤᱵᱷᱤᱱᱱᱚ ᱯᱨᱚᱠᱟᱨ ᱡᱤᱱᱤᱥ ᱠᱚ᱾ ᱢᱤᱭᱩᱡᱤᱠ ᱠᱚ ᱥᱟᱰᱮ ᱠᱟᱱᱟ ᱵᱚᱫᱷᱮ, ᱤᱭᱟᱹ ᱠᱚ ᱢᱮᱱᱟᱜᱼᱟ ᱵᱚᱫᱷᱮ, ᱡᱟᱧ ᱵᱩᱡᱷᱟᱹᱣᱮᱫᱼᱟ᱾ ᱨᱮᱥᱴᱩᱨᱮᱱᱴ ᱠᱚ ᱦᱮᱱᱟᱜᱼᱟ᱾ ᱦᱳᱭ, ᱨᱮᱥᱴᱩᱨᱮᱱᱴ ᱠᱚ ᱢᱮᱱᱟᱜᱼᱟ, ᱪᱮᱫ ᱠᱚ ᱢᱮᱱᱟᱜᱼᱟ ᱱᱟᱦᱟᱜ, ᱛᱚ ᱧᱮᱞ ᱛᱟᱵᱚᱱ ᱯᱮ᱾ ᱟᱨ ᱚᱠᱚᱭ ᱠᱚ ᱡᱩᱫᱤ ᱦᱤᱡᱩᱜ ᱥᱟᱱᱟᱭᱮᱫ ᱯᱮ, ᱱᱚᱣᱟ ᱨᱮᱭᱟᱜ ᱞᱳᱠᱮᱥᱚᱱ ᱦᱩᱭᱩᱜ ᱠᱟᱱᱟ ᱠᱨᱩᱥᱚᱠ ᱢᱟᱨᱠᱮᱴ, ᱡᱟᱥᱴ ᱠᱨᱩᱥᱚᱠ ᱢᱟᱨᱠᱮᱴ ᱯᱟᱨᱚᱢ ᱠᱟᱛᱮ, ᱯᱷᱟᱭᱟᱨ ᱥᱴᱮᱥᱚᱱ ᱯᱮ ᱯᱟᱨᱚᱢᱟ᱾ ᱯᱷᱟᱭᱟᱨ ᱥᱴᱮᱥᱚᱱ ᱯᱟᱹᱪᱨᱤ ᱫᱷᱟᱨᱮ ᱫᱷᱟᱨᱮ ᱛᱮ ᱚᱠᱟ ᱜᱚᱲᱤ ᱦᱮᱡ ᱟᱠᱟᱱᱟ, ᱚᱱᱟ ᱜᱚᱲᱤ ᱛᱮ, ᱦᱳᱭ, ᱡᱚᱭᱚᱢ ᱯᱟᱦᱟᱲᱟ, ᱯᱷᱟᱭᱟᱨ ᱥᱴᱮᱥᱚᱱ ᱯᱟᱨᱚᱢ ᱠᱟᱛᱮ ᱡᱚᱭᱚᱢ ᱯᱟᱦᱟᱲᱟ ᱚᱠᱟ ᱜᱚᱲᱤ ᱯᱩᱭᱞᱩ ᱵᱚᱞᱚ ᱟᱠᱟᱱᱟ, ᱡᱚᱭᱚᱢ ᱯᱟᱦᱟᱲᱟ, ᱚᱱᱟ ᱜᱚᱲᱤ ᱛᱮᱯᱮ ᱵᱚᱞᱚ ᱞᱮᱱᱠᱷᱟᱱ ᱫᱚ ᱥᱤᱫᱷᱟᱹ ᱱᱚᱣᱟ ᱯᱟᱨᱠ ᱯᱮ ᱥᱮᱴᱮᱨᱚᱜᱼᱟ᱾ ᱛᱚ ᱫᱮᱞᱟ ᱵᱚ ᱵᱷᱤᱛᱨᱤ ᱵᱚ ᱵᱚᱞᱚ ᱞᱮᱱᱜᱮ᱾ ᱟᱨ ᱱᱚᱰᱮ ᱱᱟᱦᱟᱜ ᱴᱤᱠᱚᱴ ᱫᱚ ᱱᱟᱦᱟᱜ ᱯᱟᱲᱟᱜ ᱠᱟᱱ ᱛᱟᱵᱚᱱᱟ ᱢᱤᱫ ᱦᱚᱲᱟᱜ 10 ᱴᱟᱠᱟ ᱠᱟᱛᱮ᱾ ᱟᱨ ᱛᱚ ᱫᱮᱞᱟ ᱵᱚ, ᱟᱵᱚ ᱴᱤᱠᱚᱴ ᱦᱟᱛᱟᱣ ᱠᱟᱛᱮ ᱵᱚ ᱪᱟᱞᱟᱜ ᱠᱟᱱᱟ ᱱᱟᱦᱟᱜ᱾ Back side. ତ ଏଠି ସବୁ ପ୍ରକାର ଆଇସ୍କ୍ରିମ୍, କୋଲ୍ଡ ଡ୍ରିଙ୍କସ୍ ଫୋଲ୍ଡ ସବୁ ବ୍ୟବସ୍ଥା ଅଛି। ଭାଇ, ପୁରା ତ ଏଇଟା ଲାଗୁଛି ସବୁ କୋଲ୍ଡ ଡ୍ରିଙ୍କସ୍ ଏକା ମିଳିବ। ଆଜ୍ଞା। ତ ନିହାତି ଚେଷ୍ଟା କରିବେ ଲୋକ ଥଣ୍ଡା ଫଣ୍ଡା ପିଇବେ, ବହୁତ କିଛି ଅଛି। ତ ଟିକେ ଜଣେଇବେ କ'ଣ କ'ଣ ଅଛି ୟା ଭିତରେ? ଆମର ଅଛି ମସଲା କୋଲ୍ଡ ଡ୍ରିଙ୍କସ୍ ଅଛି, ମାନେ ଆମର ବିଭିନ୍ନ ପ୍ରକାରର ଆଇଟମ୍ ଅଛି। ଆଜ୍ଞା। ଆଚ୍ଛା, ଆମର ମାନେ ସବୁ ଫ୍ଲେଭର ନେଇକି ଅଛି ସବୁ ଜିନିଷ। ଆଜ୍ଞା। ଆପଣ ଯୋଉଟା କହିବେ ସେଇଟା ଦିଆଯିବ। ᱛᱚ ᱵᱚᱭᱦᱟ ᱠᱚ, ᱱᱤᱛᱚᱜ ᱵᱚ ᱪᱟᱞᱟᱜ ᱠᱟᱱᱟ ᱱᱟᱦᱟᱜ ᱨᱮᱥᱴᱩᱨᱮᱱᱴ ᱥᱮᱫ, ᱟᱨ ᱱᱚᱱᱛᱮ ᱨᱮᱥᱴᱩᱨᱮᱱᱴ ᱵᱷᱤᱛᱤᱨ ᱨᱮ ᱪᱮᱫ ᱠᱚ ᱯᱟᱨᱴᱤ ᱦᱚᱞ ᱠᱚ ᱥᱮ ᱪᱮᱫ ᱠᱚ ᱢᱮᱱᱟᱜᱼᱟ, ᱢᱟᱹᱭᱤᱠ ᱠᱚ ᱥᱟᱰᱮ ᱠᱟᱱ ᱛᱟᱦᱮᱸᱫ, ᱛᱚ ᱚᱱᱟ ᱠᱚ ᱱᱟᱦᱟᱜ ᱵᱚ ᱧᱮᱞ ᱟᱹᱜᱩᱭᱮᱫᱼᱟ᱾ ᱛᱚ ᱫᱮᱞᱟ ᱵᱚ ᱦᱤᱡᱩᱜ ᱛᱟᱵᱚᱱ ᱯᱮ᱾ ᱱᱚᱣᱟ ᱠᱚᱨᱮ ᱫᱚ ᱢᱟᱱᱮ ᱦᱚᱲ ᱠᱚ ᱯᱮᱲᱟ ᱠᱩᱲᱤ ᱠᱚ ᱦᱮᱡ ᱠᱟᱛᱮ ᱫᱩᱲᱩᱵ ᱵᱟᱲᱟ ᱠᱚ ᱟᱹᱰᱤ ᱵᱮᱥ, ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱜ ᱪᱚᱨᱚᱠ ᱠᱚ ᱥᱟᱡᱟᱣ ᱠᱟᱜᱼᱟ᱾ ᱟᱨ ᱱᱚᱣᱟ ᱫᱚ ᱯᱩᱨᱟᱹ ᱦᱟᱱᱛᱮ ᱢᱤᱫᱴᱮᱱ ᱤᱭᱟᱹ ᱪᱟᱞᱟᱣ ᱮᱱᱟ, ᱜᱚᱞᱤ ᱪᱟᱞᱟᱣ ᱮᱱᱟ, ᱚᱱᱛᱮ ᱵᱟᱵᱚ ᱪᱟᱞᱟᱜᱼᱟ, ᱟᱵᱚ ᱱᱚᱛᱮ ᱵᱚ ᱪᱟᱞᱟᱜᱼᱟ᱾ ᱮᱴᱟ ᱯᱟᱨᱴᱤ ᱦᱚᱞ ᱦᱮ᱾ ᱚ, ᱚᱸᱰᱮ ᱚᱠᱟᱨᱮ ᱯᱟᱨᱴᱤ ᱦᱚᱞ ᱮ ᱞᱟᱹᱭᱮᱫᱼᱟ, ᱠᱟᱹᱴᱤᱡ ᱵᱚᱱ ᱧᱮᱞ ᱟᱹᱜᱩ ᱧᱚᱜᱟ ᱵᱚᱱ᱾ ᱯᱟᱨᱴᱤ ᱦᱚᱞ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱹᱰᱤ ᱪᱚᱨᱚᱠ ᱠᱚ ᱥᱟᱡᱟᱣ ᱥᱟᱡᱟᱣ ᱠᱟᱜ ᱠᱚ᱾ ᱛᱚ ᱵᱚᱭᱦᱟ ᱠᱚ, ᱟᱨ ᱱᱚᱣᱟ ᱫᱚ, ᱚᱱᱟ ᱫᱚ ᱦᱩᱭᱩᱜ ᱠᱟᱱᱟ ᱯᱟᱨᱴᱤ ᱦᱚᱞ, ᱟᱨ ᱱᱚᱣᱟ ᱫᱚ ᱦᱩᱭᱩᱜ ᱠᱟᱱᱟ ᱰᱟᱭᱱᱤᱝ᱾ ᱛᱚ ᱟᱵᱚ ᱱᱚᱣᱟ ᱵᱷᱤᱛᱤᱨ ᱱᱟᱦᱟᱜ ᱠᱟᱹᱴᱤᱡ ᱵᱚ ᱵᱚᱞᱚ ᱦᱤᱡᱩᱜ ᱠᱟᱱᱟ, ᱵᱚᱱ ᱧᱮᱞ ᱟᱹᱜᱩᱭᱮᱫᱼᱟ ᱵᱚ ᱛᱤᱱᱟᱹᱜ ᱪᱚᱨᱚᱠ ᱢᱮᱱᱟᱜᱼᱟ, ᱥᱟᱯᱷᱟ ᱥᱩᱛᱨᱟᱹ ᱪᱮᱫ ᱞᱮᱠᱟ ᱢᱮᱱᱟᱜᱼᱟ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱜ ᱪᱚᱨᱚᱠ ᱠᱚ ᱫᱚᱦᱚ ᱟᱠᱟᱫ ᱠᱚ᱾ ᱟᱨ ᱱᱚᱣᱟ ᱫᱚ ᱯᱩᱨᱟᱹ ᱢᱟᱫ ᱛᱮᱠᱚ ᱵᱮᱱᱟᱣ ᱟᱠᱟᱫ ᱥᱮ ᱪᱮᱫ ᱠᱟᱱᱟ? ᱢᱟᱫ ᱠᱟᱱᱟ᱾ ᱮᱴᱟ ᱯᱩᱨᱟᱹ ᱵᱟᱸᱥ ᱱᱟ? ᱵᱟᱸᱥ᱾ ᱯᱩᱨᱟᱹ ᱢᱟᱫ ᱛᱮᱠᱚ ᱵᱮᱱᱟᱣ ᱟᱠᱟᱫ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱠᱟᱥᱴᱚᱢᱟᱨ ᱠᱚ ᱵᱟᱠᱚ ᱦᱮᱡ ᱵᱟᱲᱟ ᱟᱠᱟᱱᱟ ᱠᱚ ᱵᱚᱞᱮ, ᱵᱟᱠᱚ ᱵᱟᱰᱟᱭ ᱵᱟᱲᱟ ᱟᱠᱟᱫ ᱠᱟᱱᱟ᱾ ᱟᱨ ᱚᱠᱚᱭ ᱠᱚ ᱡᱩᱫᱤ ᱱᱚᱰᱮ ᱦᱮᱡ ᱥᱟᱱᱟᱭᱮᱫ ᱯᱮ ᱛᱟᱵᱚᱱᱟ, ᱦᱤᱡᱩᱜ ᱛᱟᱵᱚᱱ ᱯᱮ ᱟᱨ ᱮᱱᱡᱚᱭ ᱤᱫᱤ ᱛᱟᱵᱚᱱ ᱯᱮ᱾ ନମସ୍କାର। ତ ଏଇଠି ଦେଖିପାରୁଥିବେ ମ୍ୟାଡ଼ାମ୍ ବସିଛନ୍ତି, ତ ତାଙ୍କ ରେଷ୍ଟୁରାଣ୍ଟରେ କ'ଣ ସବୁ ଅଛି କ'ଣ ନାହିଁ ସବୁ ପଚାରିକି ବୁଝିବା। ମ୍ୟାଡ଼ାମ୍ ଟିକେ ଜଣେଇଦେବେ ଆମ ଭିଉଜରମାନଙ୍କୁ କ'ଣ ଅଛି କ'ଣ ନାହିଁ। ଆମର ଏଠି ଖାଇବା ପାଇଁ ବି ସୁବିଧା ଅଛି। ଯିଏ ଆସିବ, ପାର୍ଟି ହଲ୍ ବି ଅଛି, ବର୍ଥଡେ ପାର୍ଟି ଏକା କରାହଉଛୁ। ବର୍ତ୍ତମାନ ମଣ୍ଡପ ଆମର ମାନେ ଷ୍ଟାର୍ଟିଂ ହେଲା, କାମ ଚାଲିଛି। ଆଉ ଆସିକି ବୁଲି ପାରିବେ ସବୁ। ପାର୍କ ତ କରାହେଇଛି, ବୁଲାବୁଲି ନିହାତି ଦେଖିବେ ଲୋକମାନେ। ଚାଉମିନ ଫାଉମିନ ସବୁ ରକମ ମିଳେ। ହଁ, ସବୁ କିଛି ମିଳେ, ବିରିୟାନୀ ଏକା ସବୁ କିଛି ଖାଇପାରିବେ, ଅର୍ଡ଼ର କରିବେ ଆସିକି, ସବୁ କିଛି ଫେସିଲିଟି ଅଛି। ᱧᱮᱞ ᱫᱟᱲᱮᱭᱟᱜ ᱠᱟᱱᱟ ᱯᱮ, ᱱᱚᱣᱟ ᱠᱚᱨᱮ ᱛᱤᱱᱟᱹᱜ ᱪᱚᱨᱚᱠ ᱫᱟᱜ ᱠᱚ ᱩᱰᱩᱠᱚᱜ ᱠᱟᱱᱟ᱾ ᱟᱨ ᱟᱹᱰᱤ ᱱᱟᱯᱟᱭ ᱵᱩᱡᱷᱟᱹᱜ ᱠᱟᱱᱟ, ᱞᱟᱭᱤᱴ ᱠᱚᱠᱚ ᱞᱟᱜᱟᱣ ᱠᱟᱜᱼᱟ ᱠᱚ, ᱯᱩᱨᱟᱹ ᱢᱚᱥᱛ᱾ ᱱᱚᱝᱠᱟ ᱵᱩᱡᱷᱟᱹᱜ ᱠᱟᱱᱟ ᱠᱤ ᱟᱨ ᱱᱚᱰᱮ ᱠᱷᱚᱱ ᱪᱟᱞᱟᱜ ᱜᱮ ᱵᱟᱭ ᱥᱟᱱᱟ ᱠᱟᱱᱟ, ᱵᱟᱝ? ᱟᱢ ᱫᱚ ᱪᱮᱫ ᱮᱢ ᱞᱟᱹᱭᱟ? ᱱᱤᱦᱟᱹᱛᱤ᱾ ᱱᱚᱰᱮ ᱫᱚ ᱫᱟᱜ ᱱᱚᱰᱮ ᱜᱮ ᱵᱟᱜᱚᱜ ᱠᱟᱱᱟ᱾ ᱟᱨ ᱱᱚᱣᱟ ᱪᱮᱫ ᱫᱟᱨᱮ ᱠᱟᱱᱟ? ᱟᱫᱚ ᱜᱩᱣᱟ ᱜᱟᱪᱷ ᱱᱟ? ᱯᱩᱨᱟᱹ ᱢᱚᱥᱛ ᱵᱩᱡᱷᱟᱹᱜ ᱠᱟᱱᱟ ᱱᱚᱣᱟ ᱡᱟᱭᱜᱟ ᱫᱚ᱾ ᱛᱚ ᱵᱚᱭᱦᱟ ᱠᱚ, ᱱᱚᱰᱮ ᱡᱟᱦᱟᱸᱭ ᱠᱚᱯᱮ ᱦᱤᱡᱩᱜ ᱠᱟᱱ ᱛᱟᱵᱚᱱᱟ, ଏଇଠି ଟିକେ ଦେଖ। ତ ᱱᱚᱰᱮ ᱪᱮᱫ ᱠᱚ ᱚᱞ ᱟᱠᱟᱫ ᱧᱮᱞ ᱛᱟᱵᱚᱱ ᱯᱮ, ᱜᱟᱨᱰᱮᱱ ᱵᱤᱨᱞᱟ, ᱫᱟᱭᱟ ᱠᱚᱨᱮ ᱦᱟᱛᱚ ᱞᱟᱜᱟᱱᱛᱩ ᱱᱟᱦᱤ᱾ ᱛᱚ ᱦᱤᱡᱩᱜ ᱯᱮ, ᱧᱮᱞ ᱛᱟᱵᱚᱱ ᱯᱮ, ᱟᱨ ᱱᱚᱣᱟ ᱠᱚᱨᱮ ᱟᱨ ᱛᱤ ᱠᱚ ᱟᱞᱚᱯᱮ ᱞᱟᱜᱟᱣ ᱵᱟᱲᱟᱭᱟ, ᱡᱮ ᱱᱚᱝᱠᱟ ᱫᱟᱜ ᱠᱚ ᱛᱤ ᱟᱞᱚᱯᱮ ᱟᱹᱨᱩᱵ ᱵᱟᱲᱟᱜᱼᱟ ᱢᱮᱱᱛᱮ ᱠᱚ ᱢᱮᱱᱮᱫᱼᱟ ᱠᱚ, ᱵᱟᱥᱮ᱾ ᱛᱚ ᱦᱤᱡᱩᱜ ᱛᱟᱵᱚᱱ ᱯᱮ᱾ ᱦᱮᱸ, ᱟᱨ ᱞᱟᱭᱤᱱ ᱚᱪᱷᱤ, ᱢᱟᱱᱮ ᱢᱚᱴᱚᱨ ᱪᱟᱹᱞᱩ ᱟᱠᱟᱱᱟ ᱥᱮ ᱠᱚᱨᱮᱱᱴ ᱢᱮᱱᱟᱜᱼᱟ, ᱛᱚ ᱥᱚᱨᱴ ᱦᱩᱭ ᱫᱟᱲᱮᱭᱟᱜᱼᱟ, ᱚᱱᱟᱛᱮ ᱠᱚ ᱢᱟᱱᱟ ᱟᱠᱟᱫ ᱡᱮ ᱦᱟᱛ ᱟᱞᱚᱯᱮ ᱞᱟᱜᱟᱣᱟ ᱢᱮᱱᱛᱮ᱾ ଛାଡ଼ି ଦେ, ଛାଡ଼ି, ଛାଡ଼ି ଦେ। ᱛᱚ ᱵᱚᱭᱦᱟ ᱠᱚ, ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱦᱚᱸ ᱛᱤᱱᱟᱹᱜ ᱪᱚᱨᱚᱠ ᱫᱟᱜ ᱡᱚᱨᱚᱜ ᱠᱟᱱᱟ᱾ ᱟᱨ ᱱᱚᱣᱟ ᱯᱟᱹᱪᱷᱞᱟᱹ ᱯᱟᱦᱴᱟ ᱫᱚ ᱦᱩᱭᱩᱜ ᱠᱟᱱᱟ ᱜᱟᱹᱰᱭᱟᱹ ᱞᱮᱠᱟᱱᱟᱜ ᱠᱟᱱᱟ᱾ ᱟᱨ ᱱᱚᱰᱮ ᱫᱟᱜ ᱡᱚᱨᱚᱜ ᱠᱟᱱᱟ, ᱟᱹᱰᱤ ᱪᱚᱨᱚᱠ ᱧᱮᱞᱚᱜ ᱠᱟᱱᱟ ᱱᱚᱣᱟ ᱡᱟᱭᱜᱟ ᱦᱚᱸ᱾ ᱞᱟᱭᱤᱴ ᱠᱚᱠᱚ ᱞᱟᱜᱟᱣ ᱟᱠᱟᱫᱼᱟ ᱠᱚ, ᱯᱩᱨᱟᱹ ᱢᱚᱡᱽ ᱧᱮᱞᱚᱜ ᱠᱟᱱᱟ᱾ ᱛᱚ ᱱᱤᱛᱚᱜ ᱢᱟᱲᱟᱝ ᱥᱮᱫ ᱜᱮ ᱪᱟᱞᱟᱜ ᱠᱟᱱᱟ, ᱦᱤᱡᱩᱜ ᱛᱟᱵᱚᱱ ᱯᱮ᱾ ᱱᱚᱰᱮ ᱫᱚ ᱥᱮᱞᱯᱷᱤ ᱤᱭᱟᱹ ᱠᱟᱱᱟ, ᱦᱮᱸ? ᱪᱮᱫ ᱠᱚ ᱞᱟᱹᱭᱟ ᱱᱚᱣᱟ ᱫᱚ? ᱢᱟᱱᱮ ᱱᱚᱰᱮ ᱫᱚ ᱫᱩᱲᱩᱵ ᱠᱟᱛᱮ ᱯᱷᱳᱴᱳ ᱠᱚ ᱩᱴᱷᱟᱹᱣ ᱵᱟᱲᱟᱜᱼᱟ ᱱᱚᱝᱠᱟ, ᱦᱮᱸ? ᱢᱟᱱᱮ ᱯᱷᱳᱴᱳ ᱩᱴᱷᱟᱹᱣ ᱞᱟᱹᱜᱤᱫ ᱦᱚᱸ ᱢᱟᱱᱮ ᱟᱹᱰᱤ ᱱᱟᱯᱟᱭ ᱱᱟᱯᱟᱭ ᱞᱳᱠᱮᱥᱚᱱ ᱢᱮᱱᱟᱜᱼᱟ᱾ ᱥᱮᱞᱯᱷᱤ ᱯᱚᱭᱮᱱᱴ ᱱᱚᱣᱟ ᱫᱚ, ᱥᱮᱞᱯᱷᱤ ᱯᱚᱭᱮᱱᱴ᱾ ᱧᱮᱞ ᱫᱟᱲᱮᱭᱟᱜ ᱠᱟᱱ ᱛᱟᱵᱚᱱ ᱯᱮ, ᱜᱟᱨᱰᱮᱱ ᱵᱤᱨᱞᱟ ᱚᱞ ᱟᱠᱟᱱᱟ, Park Hotel and Restaurant. Selfie point ᱠᱟᱱᱟ ᱱᱚᱣᱟ ᱫᱚ᱾ ᱛᱚ ᱫᱮᱞᱟ ᱵᱚ ᱪᱟᱞᱟᱣ ᱞᱮᱱ ᱜᱮ ᱦᱟᱱᱛᱮ᱾ ପ୍ରବେଶ ନିଷେଧ, ପାଣି ପାଖକୁ ଯିବା ମନା। ᱱᱚᱣᱟ ᱠᱚ ᱫᱮᱠᱷᱟ ᱡᱟᱠ ᱢᱮ᱾ ᱟᱨ ᱜᱟᱛᱮ ᱠᱚ, ᱯᱩᱨᱟᱹ ᱜᱚᱴᱟ ᱞᱟᱭᱤᱴ ᱠᱚ ᱞᱟᱜᱟᱣ ᱟᱠᱟᱫᱼᱟ, ᱯᱩᱨᱟᱹ ᱜᱚᱴᱟ, ᱢᱟᱱᱮ ᱢᱟᱨᱥᱟᱞ ᱜᱮ ᱧᱮᱞᱚᱜ ᱠᱟᱱᱟ, ᱵᱟᱝ? ଛୋଟିଆ ଛୁଆମାନଙ୍କ ପାଇଁ ଜମ୍ପିଂ ଅଛି। ଆଚ୍ଛା, ଆଚ୍ଛା। ᱛᱚ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱣᱟ ᱨᱮ ᱵᱚᱞᱚ ᱠᱟᱛᱮ ᱫᱚ ᱜᱤᱫᱽᱨᱟᱹ ᱟᱹᱰᱤ ᱥᱚᱠᱛᱚ ᱠᱚ ᱫᱚᱱᱟ ᱠᱚ, ᱵᱟᱝ? ᱢᱮᱞᱟ ᱠᱚᱨᱮ ᱩᱱᱠᱩ ᱟᱹᱜᱩᱭ ᱫᱚ᱾ ᱟᱨ ᱱᱚᱣᱟ ᱫᱚ ᱠᱟᱹᱴᱤᱡ ᱜᱤᱫᱽᱨᱟᱹ ᱵᱟᱠᱷᱨᱟ, ᱟᱞᱮ ᱠᱚ ᱞᱟᱹᱜᱤᱫ ᱫᱚ, ᱟᱵᱚ ᱠᱚ ᱞᱟᱹᱜᱤᱫ ᱫᱚ ᱵᱟᱝ ᱠᱟᱱᱟ᱾ ᱛᱚ ᱚᱠᱚᱭ ᱠᱚᱨᱮᱱ ᱠᱟᱹᱴᱤᱡ ᱜᱤᱫᱽᱨᱟᱹ ᱢᱮᱱᱟᱜ ᱠᱚᱣᱟ, ᱱᱚᱰᱮ ᱟᱹᱜᱩ ᱠᱚᱯᱮ ᱟᱨ ᱫᱚᱱ ᱦᱚᱪᱚ ᱠᱚᱯᱮ, ᱡᱚᱢᱯᱤᱝ ᱦᱚᱪᱚ ᱠᱚᱯᱮ᱾ ᱱᱚᱣᱟ ᱫᱚ ᱢᱤᱫᱴᱮᱱ ᱞᱮᱠ ᱠᱟᱱᱟ, ᱦᱩᱰᱤᱧ ᱧᱚᱜᱟᱜ ᱞᱮᱠ ᱵᱟ᱾ ଦେଖାଯାଉ ମଉସା, ᱧᱮᱞᱚᱜ ᱠᱟᱱᱟ ᱥᱮ ᱵᱟᱝ? ଏଠି ମାଛ ଅଛନ୍ତି ନା ମଉସା? ମାଛ ଅଛନ୍ତି। ମାଛ ଅଛନ୍ତି ନା? ଦିନ ବେଳେ ଦେଖାଯାଆନ୍ତି ନା? ହଁ, ଦିନ ବେଳେ। ହଁ, ହଁ। କେତେ ବଡ଼ ବଡ଼ ମାଛ ଅଛନ୍ତି? ଅଛନ୍ତି, 2 କିଲୋ, 3 କିଲୋ। ᱚ ᱦᱚᱸ᱾ ᱛᱚ ᱱᱤᱛᱚᱜ ᱢᱟ ᱟᱵᱚ ᱢᱟ ᱧᱤᱫᱟᱹ ᱵᱚ ᱦᱮᱡ ᱮᱱᱟ, ᱛᱚ ᱦᱟᱹᱠᱩ ᱠᱚ ᱱᱚᱣᱟ ᱤᱭᱟᱹ ᱨᱮ ᱢᱮᱱᱟᱜ ᱠᱚᱣᱟ, ᱞᱮᱠ ᱨᱮ ᱢᱮᱱᱟᱜ ᱠᱚᱣᱟ᱾ ᱛᱚ ᱚᱠᱟ ᱦᱤᱞᱳᱜ ᱰᱮᱢ ᱨᱮᱵᱚ ᱦᱤᱡᱩᱜᱼᱟ, ᱮᱱ ᱦᱤᱞᱳᱜ ᱫᱚ ᱦᱟᱹᱠᱩ ᱠᱚᱧ ᱫᱮᱠᱷᱟᱣ ᱟᱯᱮ ᱛᱟᱵᱚᱱᱟ᱾ ᱵᱟᱝ ᱱᱚᱱᱫᱩ? ᱵᱚᱭᱦᱟ ᱠᱚ, ᱱᱚᱣᱟ ᱠᱚᱨᱮ ᱫᱩᱲᱩᱵ ᱞᱟᱹᱜᱤᱫ ᱠᱚᱦᱚᱸ ᱟᱹᱰᱤ ᱪᱚᱨᱚᱠ ᱢᱟᱱᱮ ᱡᱟᱭᱜᱟ ᱢᱮᱱᱟᱜᱼᱟ᱾ ᱟᱯᱮ ᱦᱮᱡ ᱠᱟᱛᱮ ᱱᱚᱣᱟ ᱠᱚᱨᱮ ᱴᱟᱭᱤᱢ ᱯᱟᱥ ᱫᱟᱲᱮᱭᱟᱜᱼᱟ ᱯᱮ᱾ ᱛᱚ ᱧᱮᱞ ᱠᱮᱫ ᱛᱟᱵᱚᱱᱟᱯᱮ, ᱢᱤᱫᱴᱮᱱ ᱨᱟᱣᱩᱱᱰ ᱞᱤᱧ ᱫᱟᱬᱟ ᱯᱩᱨᱟᱹᱣ ᱠᱮᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱯᱟᱨᱠ ᱵᱤᱥᱚᱭ ᱛᱮ? ᱠᱚᱢᱮᱱᱴ ᱛᱟᱵᱚᱱ ᱯᱮ᱾ ᱟᱨ ᱱᱚᱣᱟ ᱯᱟᱨᱠ ᱨᱮᱭᱟᱜ ᱞᱳᱠᱮᱥᱚᱱ ᱚᱠᱟᱨᱮ, ᱤᱧ ᱱᱩᱭ ᱫᱟᱫᱟᱧ ᱠᱩᱞᱤᱭᱮ ᱠᱟᱱᱟ ᱱᱟᱦᱟᱜ, ᱡᱮ ᱟᱡᱟᱜ ᱢᱚᱪᱟ ᱠᱷᱚᱱ ᱵᱚᱱ ᱟᱸᱡᱚᱢᱟ᱾ ପାର୍କର ଲୋକେସନ କୋଉଠି ଅଛି ଟିକେ କହିଦିଅ। ଲୋକେସନ ମାନେ? ମାନେ ଏଇ ଜାଗାଟା କେଇଠି ଅଛି, ଉଦଳାର କୋଉ ଜାଗା? ଏଇଟା ହେଉଛନ୍ତି ଆମର ଫାୟାର ଷ୍ଟେସନ, ଉଦଳା ଫାୟାର ଷ୍ଟେସନ ଗଳି, ସେଇଠୁ ଆସିବେ ସିଧା ଏକାଥରେ ଆସିବେ ଗାର୍ଡେନ ଭିଲାରେ ପହଞ୍ଚିବେ। ଆଉ ଏଇଠି ଏଣ୍ଟ୍ରି କରିବାକୁ ପଡ଼ୁଛି, 10 ଟଙ୍କା ଦେବାକୁ ପଡ଼ୁଛି। ବାସ୍। ହଁ, ଆଉ ଯେବେ ବି ଆପଣମାନେ ଆସୁଛନ୍ତି, 10 ଟଙ୍କା ଧରିକି ଆସନ୍ତୁ। ଆଉ ଛୋଟ ପିଲାମାନଙ୍କ ପାଇଁ? ଫ୍ରି। ଛୋଟମାନଙ୍କ ପାଇଁ ଫ୍ରି ଅଛି। ଫ୍ରି ଅଛି। ସେମାନଙ୍କ ପାଇଁ ଦୋଳି ଅଛି ଖେଳିବା ପାଇଁ, ଆଉ ବୋଟିଂ ଅଛି। ବୋଟିଂ ଅଛି। ବୋଟିଂ ହେଇନି, ଆରମ୍ଭ ହବ। ଆସିଯିବ। ନୂଆ ବର୍ଷ ପାଖରୁ ଆସିଯିବ। ନୂଆ ବର୍ଷ ପାଖରୁ ଷ୍ଟାର୍ଟିଂ ହେଇଯିବ। ପରିବା ମାର୍କେଟ ଉଦଳା। ହଁ, ହଁ। ସେଠି ଫାୟାର ଷ୍ଟେସନ, ଫାୟାର ଷ୍ଟେସନ ଗଳି ଏକାଥରେ ଆସିକି ଗାର୍ଡେନ ଭିଲା।